ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ ᱟᱨ ᱥᱟᱹᱜᱩᱱ ᱫᱟᱨᱟᱢ᱾ ᱛᱮᱦᱮᱧ ᱟᱯᱮ ᱠᱚ ᱛᱩᱞᱩᱡ ᱢᱤᱫ ᱫᱩᱠ ᱨᱮᱱᱟᱜ ᱠᱷᱚᱵᱚᱨ ᱤᱧ ᱥᱮᱴᱮᱨ ᱟᱵᱚᱱ ᱠᱟᱱᱟ᱾ ᱛᱚ ᱯᱩᱭᱞᱩ ᱨᱮ ᱱᱚᱣᱟ ᱵᱷᱤᱰᱤᱭᱳ ᱧᱮᱞ ᱛᱟᱵᱚᱱ ᱯᱮ ᱟᱨ ᱚᱱᱟ ᱛᱟᱭᱚᱢ ᱢᱮᱛᱟ ᱵᱚᱱᱟᱹᱧ ᱱᱩᱠᱩ ᱵᱚᱭᱦᱟ ᱠᱚ ᱡᱟᱦᱟᱸᱭ ᱠᱚ ᱟᱵᱚ ᱠᱚ ᱛᱩᱞᱩᱡ ᱢᱤᱫ ᱜᱚᱲᱚ ᱥᱚᱯᱚᱦᱚᱫ ᱠᱚ ᱠᱷᱚᱡᱚᱜ ᱠᱟᱱᱟ, ᱛᱚ ᱱᱩᱠᱩ ᱠᱚ ᱟᱵᱚ ᱪᱤᱠᱟᱹᱛᱮ ᱜᱚᱲᱚ ᱥᱚᱯᱚᱦᱚᱫ ᱨᱮᱭᱟᱜ ᱛᱤ ᱵᱚᱱ ᱞᱟᱦᱟ ᱫᱟᱲᱮᱭᱟᱜᱼᱟ ᱥᱮ ᱪᱤᱠᱟᱹᱛᱮ ᱜᱚᱲᱚ ᱥᱚᱯᱚᱦᱚᱫ ᱵᱚᱱ ᱮᱢ ᱫᱟᱲᱮᱭᱟᱠᱚᱣᱟ᱾ ᱡᱚᱦᱟᱨ ᱜᱮ, ᱤᱧ ᱫᱚ ᱨᱟᱡᱮᱥ ᱴᱩᱰᱩ ᱟᱨ ᱤᱧᱟᱹᱜ ᱫᱚ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱫᱚᱠᱠᱷᱤᱱ ᱫᱤᱱᱟᱡᱽᱯᱩᱨ᱾ ᱟᱨ ᱱᱩᱠᱩ ᱠᱚᱲᱟ ᱠᱚᱣᱟᱜ ᱫᱚ ᱦᱩᱭᱩᱜ ᱠᱟᱱᱟ ᱮᱠᱮᱱ ᱡᱷᱟᱲᱠᱷᱚᱸᱰ ᱨᱮ, ᱩᱲᱤᱥᱥᱟ ᱨᱮᱱ ᱟᱨᱦᱚᱸ ᱢᱮᱱᱟᱜ ᱠᱚᱣᱟ, ᱟᱭᱢᱟ ᱢᱮᱱᱟᱜ ᱞᱮᱭᱟ᱾ ᱟᱨ ᱟᱡᱽ ᱯᱚᱨᱡᱚᱱᱛᱚ ᱟᱵᱚ ᱵᱟᱰᱟᱭᱟ ᱡᱮ 23 ᱛᱟᱹᱨᱤᱠᱷ ᱠᱷᱚᱱ ᱞᱚᱠᱰᱟᱣᱩᱱ ᱪᱟᱞᱟᱣ ᱠᱟᱱᱟ᱾ ᱤᱱᱟᱹ ᱯᱚᱨ ᱠᱷᱚᱱ ᱟᱞᱮ ᱟᱡᱽ 10 ᱛᱟᱹᱨᱤᱠᱷ ᱦᱚᱞᱟ ᱯᱟᱲᱟᱣ ᱮᱱᱟ, ᱛᱟᱨ ᱯᱚᱨᱡᱚᱱᱛᱚ ᱠᱳᱱᱳ ᱥᱟᱦᱟᱡᱽᱡᱚ ᱵᱟᱞᱮ ᱧᱟᱢ ᱞᱮᱜᱼᱟ᱾ ᱟᱭᱢᱟ ᱞᱮ ᱥᱟᱦᱟᱡᱽᱡᱚ ᱞᱟᱹᱜᱤᱫ ᱞᱮ ᱠᱷᱚᱡᱽ ᱞᱮᱜᱼᱟ, ᱟᱨ ᱛᱷᱟᱱᱟ ᱠᱚᱨᱮ ᱞᱮ ᱯᱷᱳᱱ ᱞᱮᱜᱼᱟ᱾ ᱚᱱᱟ ᱵᱟᱫᱽ ᱠᱳᱢᱯᱟᱱᱤ ᱴᱷᱮᱱ ᱦᱚᱸᱞᱮ ᱠᱷᱚᱡᱽ ᱞᱮᱱᱟ, ᱠᱳᱱᱳ ᱠᱷᱚᱵᱚᱨ ᱵᱟᱠᱚ ᱥᱟᱦᱟᱡᱽᱡᱚ ᱞᱮᱫ ᱞᱮᱭᱟ᱾ ᱚᱱᱟ ᱤᱭᱟᱹᱛᱮ ᱟᱞᱮ ᱦᱚᱞᱟ ᱢᱤᱫᱴᱮᱡ ᱵᱷᱤᱰᱤᱭᱳ ᱞᱮ ᱟᱯᱞᱳᱰ ᱠᱮᱜᱼᱟ ᱥᱟᱨᱱᱟ ᱢᱤᱰᱤᱭᱟ ᱨᱮ᱾ ᱟᱫᱚ ᱟᱞᱮ ᱞᱮ ᱢᱮᱱᱮᱫᱼᱟ ᱡᱮ ᱪᱮᱫᱟᱜ ᱡᱚᱛᱚ ᱦᱚᱲ ᱠᱚ ᱧᱟᱢᱮᱜᱼᱟ, ᱟᱞᱮ ᱪᱮᱫᱟᱜ ᱵᱟᱞᱮ ᱧᱟᱢᱮᱜᱼᱟ? ᱚᱱᱟ ᱤᱭᱟᱹᱛᱮ ᱟᱞᱮ ᱦᱚᱞᱟ ᱠᱷᱩᱵ ᱡᱚᱛᱚ ᱦᱚᱲ ᱤᱭᱟᱹ ᱠᱟᱛᱮ ᱵᱷᱤᱰᱤᱭᱳ ᱞᱮ ᱠᱩᱞ ᱠᱮᱜᱼᱟ᱾ ᱮᱵᱟᱨ ᱱᱤᱛᱚᱜ ᱟᱞᱮ ᱩᱱᱟᱹᱜ ᱞᱟᱦᱟ ᱢᱟᱥ ᱨᱮ ᱠᱟᱹᱢᱤ ᱠᱮᱜᱼᱟ ᱞᱮ, ᱚᱱᱟ ᱦᱚᱸ ᱯᱟᱭᱥᱟ ᱦᱚᱸ ᱵᱟᱞᱮ ᱧᱟᱢᱮᱜᱼᱟ᱾ ᱯᱟᱭᱥᱟ ᱞᱮ ᱠᱚᱭᱮᱫ ᱠᱚᱣᱟ ᱥᱮ ᱩᱱᱠᱩ ᱠᱚ ᱨᱟᱸᱜᱟᱜ ᱠᱟᱱᱟ ᱠᱚ, ᱢᱮᱱᱮᱫᱼᱟ ᱯᱟᱭᱥᱟ ᱞᱮ ᱮᱢᱟ ᱯᱮᱭᱟ, ᱞᱟᱜᱟ ᱧᱤᱨ ᱯᱮᱭᱟᱞᱮ ᱱᱚᱸᱰᱮ ᱠᱷᱚᱡ᱾ ᱤᱱᱟᱹ ᱯᱚᱨ ᱱᱤᱛᱚᱜ ᱟᱞᱮ ᱱᱤᱛᱚᱜ ᱩᱱ ᱢᱟᱨᱟᱝ ᱢᱟᱥ ᱯᱟᱨᱚᱢ ᱮᱱᱟ, ᱱᱤᱛᱚᱜ ᱡᱚᱢ ᱵᱟᱹᱱᱩᱜ ᱛᱟᱞᱮᱭᱟ᱾ ᱛᱚ ᱚᱵᱚᱥᱛᱷᱟ ᱠᱷᱩᱵ ᱠᱷᱟᱨᱟᱯ᱾ ᱱᱤᱛᱚᱜ ᱡᱟᱦᱟᱸᱭ ᱴᱷᱮᱡ ᱠᱷᱚᱡ ᱡᱟ ᱜᱮᱞᱮ ᱧᱟᱢᱮᱜᱼᱟ ᱚᱱᱟ ᱜᱮᱞᱮ ᱡᱚᱢᱮᱜᱼᱟ᱾ ᱟᱨ ᱱᱤᱛᱚᱜ ᱦᱚᱸ ᱥᱚᱨᱠᱟᱨ ᱦᱚᱸ ᱡᱚᱛᱚ ᱦᱚᱲ ᱢᱟ ᱵᱟᱭ ᱧᱮᱞᱮᱫ ᱠᱚᱣᱟ, ᱵᱟᱭ ᱵᱟᱲᱟᱭᱟ ᱯᱟᱥᱮᱡ ᱚᱠᱟ ᱠᱚᱨᱮ ᱚᱠᱚᱭ ᱦᱮᱱᱟᱜ ᱠᱚᱣᱟ᱾ ᱛᱚ ᱚᱱᱟᱛᱮᱧ ᱢᱮᱱᱮᱫᱼᱟ, ᱥᱚᱨᱠᱟᱨ ᱴᱷᱮᱱ ᱦᱚᱞᱟ ᱟᱞᱮ ᱱᱮᱦᱚᱨ ᱱᱟᱞᱮ ᱡᱮ ᱟᱞᱮ ᱱᱤᱝᱠᱟ ᱚᱥᱩᱵᱤᱫᱷᱟ ᱨᱮ ᱦᱮᱱᱟᱜ ᱞᱮᱭᱟ᱾ ᱟᱨ ᱤᱱᱟᱹ ᱜᱮᱞᱮ ᱠᱷᱚᱡᱚᱜ ᱠᱟᱱᱟ ᱡᱮ ᱟᱞᱮᱭᱟᱜ ᱯᱟᱭᱥᱟ, ᱠᱟᱹᱢᱤ ᱯᱟᱭᱥᱟ ᱡᱮᱱᱚ ᱞᱮ ᱧᱟᱢ, ᱟᱨ ᱱᱤᱛᱚᱜ ᱡᱮᱱᱚ ᱟᱞᱮ ᱢᱚᱡᱽ ᱛᱮᱞᱮ ᱡᱚᱢ ᱧᱟᱢ᱾ ᱡᱩᱫᱤ ᱞᱚᱠᱰᱟᱣᱩᱱ ᱛᱟᱦᱮᱸ ᱞᱮᱱ ᱠᱷᱟᱡ, ᱟᱠᱷᱟᱡ ᱟᱞᱮ ᱩᱱᱟᱹᱜ ᱫᱤᱱ ᱪᱤᱠᱟᱹ ᱛᱮᱞᱮ ᱛᱟᱦᱮᱱᱟ, ᱥᱚᱨᱠᱟᱨ ᱡᱩᱫᱤ ᱵᱟᱭ ᱧᱮᱞ ᱞᱮᱭᱟ ᱢᱮᱱᱠᱷᱟᱱ? ᱚᱱᱟᱛᱤᱧ ᱢᱮᱱᱮᱫᱼᱟ, ᱡᱟᱦᱟᱸ ᱨᱮᱜᱮ ᱡᱚᱛᱚ ᱦᱚᱲ ᱦᱮᱱᱟᱜ ᱵᱚᱱ, ᱡᱚᱛᱚ ᱦᱚᱲ ᱥᱟᱦᱟᱡᱽᱡᱚ ᱵᱚᱱ ᱧᱟᱢ, ᱟᱞᱮ ᱦᱚᱸ ᱡᱮᱢᱚᱱ ᱞᱮ ᱧᱟᱢ ᱡᱚᱛᱚ ᱦᱚᱲ ᱞᱮᱠᱟ, ᱚᱱᱟ ᱜᱮᱞᱮ ᱠᱷᱚᱡᱚᱜ ᱠᱟᱱᱟ᱾ ᱟᱨ ᱵᱟᱠᱷᱟᱡ ᱟᱞᱮ ᱪᱮᱫ ᱞᱮ ᱡᱚᱢᱟ? ᱠᱟᱨᱚᱱ ᱟᱞᱮ ᱫᱚ ᱟᱹᱛᱩ ᱫᱤᱥᱚᱢ ᱨᱮᱫᱚ ᱵᱟᱹᱱᱩᱜ ᱞᱮᱭᱟ ᱡᱮ ᱦᱟᱹᱱᱤ ᱴᱷᱮᱡ ᱮᱢ ᱫᱷᱟᱨᱟ, ᱱᱩᱭ ᱴᱷᱮᱡ ᱮᱢ ᱫᱷᱟᱨᱟ᱾ ᱚᱱᱟ ᱜᱮᱞᱮ ᱠᱷᱚᱡᱚᱜ ᱠᱟᱱᱟ ᱡᱮ ᱟᱯᱮ ᱱᱤᱭᱟᱹ ᱵᱷᱤᱰᱤᱭᱳ ᱛᱮ ᱥᱮᱭᱟᱨ ᱯᱮ ᱟᱨ ᱡᱮᱱᱚ ᱟᱞᱮ ᱥᱟᱦᱟᱡᱽᱡᱚ ᱞᱮ ᱧᱟᱢ, ᱱᱤᱭᱟᱹ ᱜᱮᱞᱮ ᱠᱷᱚᱡᱚᱜ ᱠᱟᱱᱟ᱾ ᱟᱞᱮ ᱪᱮᱫ ᱞᱮᱠᱟ ᱞᱮ ᱡᱚᱢ ᱜᱮᱭᱟᱞᱮ, ᱱᱚᱜᱼᱚᱭ ᱧᱮᱞ ᱛᱟᱵᱚᱱ ᱯᱮ, ᱮᱠᱮᱱ ᱪᱩᱞᱦᱟᱹ ᱠᱚᱨᱮ ᱞᱮ ᱫᱟᱠᱟᱭᱮᱜᱼᱟ, ᱪᱮᱫ ᱦᱚᱸ ᱵᱟᱹᱱᱩᱜᱼᱟ ᱥᱚᱵᱽᱡᱤ ᱴᱚᱵᱽᱡᱤ᱾ ᱧᱮᱞ ᱦᱚᱪᱚᱭᱮᱫ ᱵᱚᱱᱟ, ᱱᱚᱜᱼᱚᱭ ᱛᱟᱞᱮ ᱪᱩᱞᱦᱟᱹ, ᱱᱤᱝᱠᱟ ᱯᱩᱨᱟᱹ ᱱᱤᱭᱟᱹ ᱯᱩᱨᱟᱹ ᱵᱤᱞᱰᱤᱝ ᱨᱮ ᱱᱤᱝᱠᱟ ᱪᱩᱞᱦᱟᱹ ᱞᱟᱜᱟᱣ ᱢᱮᱱᱟᱜᱼᱟ, ᱧᱮᱞ ᱦᱚᱪᱚᱭᱮᱫ ᱵᱚᱱᱟ᱾ ᱱᱚᱜᱼᱚᱭ ᱵᱮᱱ ᱧᱮᱞᱟ ᱥᱟᱦᱟᱱ, ᱦᱟᱱᱟ ᱜᱟᱡᱟᱲ ᱠᱷᱚᱱ ᱥᱟᱦᱟᱱ ᱞᱮ ᱟᱹᱜᱩ ᱠᱟᱜᱼᱟ, ᱵᱟᱫᱽᱫᱷᱚ ᱦᱚᱭᱮ ᱟᱹᱜᱩ ᱦᱩᱭᱩᱜ ᱠᱟᱱᱟ᱾ ᱟᱨ ᱢᱳᱫᱤ ᱥᱚᱨᱠᱟᱨᱮ ᱞᱟᱹᱭᱮᱜᱼᱟ ᱡᱚᱛᱚ ᱦᱚᱲ ᱯᱷᱨᱤ ᱛᱮ ᱜᱮᱥ ᱤᱧ ᱮᱢᱟ ᱠᱚ ᱠᱟᱱᱟ᱾ ᱦᱟᱱᱮ ᱦᱟᱸᱰᱮ ᱢᱤᱫᱴᱮᱡ ᱪᱩᱞᱦᱟᱹ ᱧᱮᱞ ᱧᱟᱢᱮᱜᱼᱟ, ᱟᱨᱤᱧ ᱧᱮᱞ ᱦᱚᱪᱚᱭᱮᱫ ᱵᱮᱱᱟ᱾ ᱦᱚᱸ, ᱛᱟᱦᱞᱮ ᱱᱤᱝᱠᱟ ᱜᱮ ᱯᱨᱚᱛᱛᱮᱠᱴᱤ ᱨᱩᱢ ᱨᱮ ᱜᱮᱥ ᱢᱮᱱᱟᱜᱼᱟ, ᱜᱮᱥ ᱪᱟᱵᱟᱣ ᱠᱟᱱᱟ᱾ ᱟᱞᱮ ᱱᱚᱜᱼᱚ ᱱᱚᱝᱠᱟ ᱞᱮ ᱫᱟᱠᱟᱭᱟ, ᱴᱩᱠᱩᱡ ᱠᱚ ᱦᱮᱸᱫᱮ ᱟᱠᱟᱱ ᱛᱟᱞᱮᱭᱟ, ᱜᱤᱛᱤᱡ ᱵᱟᱲᱟᱣ ᱠᱟᱱᱟ ᱠᱚ᱾ ᱦᱳᱭ, ᱧᱮᱞ ᱧᱟᱢᱮᱜᱼᱟ ᱵᱚ, ᱱᱤᱭᱟᱹ ᱠᱚᱨᱮ ᱞᱮ ᱛᱟᱦᱮᱱᱚᱜ ᱠᱟᱱᱟ᱾ ᱱᱚᱜᱼᱚᱭ ᱛᱟᱞᱮ ᱫᱟᱠᱟ ᱨᱩᱢ, ᱱᱚᱝᱠᱟ ᱞᱮ ᱫᱟᱠᱟ ᱵᱟᱲᱟᱭᱮᱜᱼᱟ᱾ ᱜᱮᱥ ᱪᱟᱵᱟᱣ ᱠᱟᱱᱟ, ᱪᱮᱫ ᱚᱵᱚᱥᱛᱟ᱾ ᱱᱚᱜᱼᱚᱭ ᱪᱩᱞᱦᱟᱹ ᱢᱤᱫᱴᱮᱡ, ᱚᱱᱠᱟᱛᱮ ᱥᱟᱦᱟᱱ, ᱦᱟᱱᱮ ᱦᱟᱱᱠᱟᱛᱮ ᱜᱚᱴᱟ ᱱᱤᱝᱠᱟ ᱜᱮ ᱪᱩᱞᱦᱟᱹ ᱠᱚ ᱦᱮᱱᱟᱜ ᱛᱟᱞᱮᱭᱟ᱾ ᱱᱤᱭᱟᱹ ᱞᱟᱛᱟᱨ ᱛᱟᱞᱟ ᱠᱚᱨᱮ ᱦᱚᱸ ᱜᱚᱴᱟ᱾ ᱧᱮᱞ ᱦᱚᱪᱚ ᱠᱮᱫ ᱯᱮᱭᱟ᱾ ᱟᱨ ᱦᱚᱸᱜᱼᱚ ᱱᱚᱝᱠᱟ ᱚᱥᱩᱵᱤᱫᱷᱟ ᱨᱮ ᱦᱮᱱᱟᱜ ᱞᱮᱭᱟ᱾ ᱟᱨ ᱪᱮᱫ ᱞᱮ ᱢᱮᱱᱟ ᱡᱮ ᱵᱟᱦᱨᱮ ᱨᱮ ᱦᱮᱱᱟᱭᱟ, ᱩᱱᱤ ᱜᱮ ᱚᱥᱩᱵᱤᱫᱷᱟᱭ ᱵᱩᱡᱷᱟᱹᱣᱟ᱾ ᱱᱤᱭᱟᱹ ᱜᱮᱞᱮ ᱠᱷᱚᱡᱚᱜ ᱠᱟᱱᱟ ᱡᱮ ᱥᱟᱦᱟᱡᱽᱡᱚ ᱡᱮᱱᱚ ᱢᱚᱡᱽ ᱛᱮᱞᱮ ᱧᱟᱢ᱾ ᱡᱚᱦᱟᱨ ᱜᱮ᱾ ᱛᱚ ᱥᱟᱱᱟᱢ ᱠᱚᱵᱚᱱ ᱧᱮᱞ ᱠᱮᱫᱟ ᱟᱵᱚᱨᱮᱱ ᱵᱚᱭᱦᱟ ᱠᱚ ᱪᱮᱫ ᱞᱮᱠᱟᱱ ᱫᱩᱠ ᱢᱩᱦᱤᱢ ᱨᱮ ᱢᱮᱱᱟᱜ ᱠᱚᱣᱟ᱾ ᱟᱨ ᱱᱚᱝᱠᱟᱱ ᱫᱩᱠ ᱢᱩᱦᱤᱢ ᱛᱩᱞᱩᱡ ᱥᱚᱨᱠᱟᱨ ᱛᱩᱞᱩᱡ ᱦᱚᱸ ᱜᱚᱲᱚ ᱥᱚᱯᱚᱦᱚᱫ ᱠᱚ ᱠᱚᱭ ᱫᱟ ᱟᱨ ᱞᱳᱠᱟᱞ ᱯᱩᱞᱤᱥ ᱯᱨᱚᱥᱟᱥᱚᱱ ᱠᱚ ᱥᱟᱞᱟᱜ ᱦᱚᱸ ᱜᱚᱲᱚ ᱥᱚᱯᱚᱦᱚᱫ ᱠᱚ ᱠᱚᱭ ᱫᱟ, ᱢᱮᱱᱠᱷᱟᱱ ᱠᱳᱱᱳ ᱜᱚᱲᱚ ᱜᱚᱯᱚᱲᱚ ᱵᱟᱝ ᱠᱚ ᱧᱟᱢ ᱮᱫᱟ᱾ ᱱᱚᱝᱠᱟᱱ ᱚᱠᱛᱚ ᱨᱮ ᱟᱵᱚ ᱴᱷᱮᱱ ᱜᱚᱲᱚ ᱜᱚᱯᱚᱲᱚ ᱠᱚ ᱠᱚᱭ ᱫᱟ ᱠᱚ ᱥᱮ ᱜᱚᱲᱚ ᱥᱚᱯᱚᱦᱚᱫ ᱠᱚ ᱠᱚᱭ ᱫᱟ᱾ ᱛᱚ ᱡᱟᱦᱟᱸᱭ ᱠᱚ ᱡᱩᱫᱤ ᱜᱚᱲᱚ ᱥᱚᱯᱚᱦᱚᱫ ᱨᱮᱱᱟᱜ ᱛᱤ ᱵᱟᱲᱟᱣ ᱥᱟᱱᱟᱭᱮᱫ ᱵᱚᱱᱟ, ᱧᱮᱞᱚᱜ ᱠᱟᱱ ᱥᱠᱨᱤᱱ ᱨᱮ ᱡᱟᱦᱟᱸ ᱮᱠᱟᱣᱩᱱᱴ ᱱᱟᱢᱵᱟᱨ, ᱱᱚᱣᱟ ᱛᱮ ᱜᱚᱲᱚ ᱥᱚᱯᱚᱦᱚᱫ ᱵᱚᱱ ᱮᱢ ᱫᱟᱲᱮᱭᱟᱜᱼᱟ᱾ ᱡᱟᱹᱥᱛᱤ ᱵᱟᱝ ᱨᱮᱦᱚᱸ 10-20 ᱴᱟᱠᱟ ᱠᱟᱛᱮ ᱵᱚᱱ ᱮᱢ ᱠᱟᱛᱮ ᱵᱚᱱ ᱜᱚᱲᱚ ᱥᱚᱯᱚᱦᱚᱫ ᱫᱟᱲᱮᱭᱟᱠᱚᱣᱟ᱾ ᱟᱨ ᱡᱟᱦᱟᱸᱭ ᱠᱚ ᱜᱚᱲᱚ ᱥᱚᱯᱚᱦᱚᱫ ᱵᱚᱱ ᱮᱢᱮᱫ ᱫᱚ, ᱤᱧᱟᱹᱜ ᱦᱳᱣᱟᱴᱥᱮᱯ ᱱᱟᱢᱵᱟᱨ ᱰᱤᱥᱠᱨᱤᱯᱥᱚᱱ ᱨᱮᱵᱚᱱ ᱧᱟᱢᱟ, ᱛᱚ ᱚᱱᱟᱛᱮ ᱥᱠᱨᱤᱱᱥᱚᱴ ᱵᱚᱱ ᱵᱷᱮᱡᱟᱭ ᱢᱟ᱾ ᱱᱚᱣᱟ ᱛᱟᱭᱚᱢ ᱡᱟᱦᱟᱸ ᱵᱷᱤᱰᱤᱭᱳ ᱛᱮᱭᱟᱨᱚᱜᱼᱟ ᱱᱚᱣᱟ ᱪᱮᱱᱮᱞ ᱨᱮᱜᱮ, ᱡᱟᱦᱟᱸᱭ ᱠᱚ ᱜᱚᱲᱚ ᱥᱚᱯᱚᱦᱚᱫ ᱵᱚᱱ ᱮᱢ ᱠᱮᱫ ᱫᱚ ᱩᱱᱠᱩᱣᱟᱜ ᱧᱩᱛᱩᱢ ᱤᱧ ᱩᱪᱷᱟᱹᱱᱟ᱾ ᱛᱚ ᱱᱚᱝᱠᱟᱱ ᱫᱩᱠ ᱢᱩᱦᱤᱢ ᱨᱮ ᱵᱚᱭᱦᱟ ᱠᱚ ᱫᱩᱠ ᱢᱩᱦᱤᱢ ᱨᱮᱠᱚ ᱧᱩᱨᱩ ᱠᱟᱱᱟ᱾ ᱛᱚ ᱡᱷᱚᱛᱚ ᱵᱚᱭᱦᱟ ᱠᱚᱢᱟ ᱦᱟᱸᱜ ᱜᱚᱲᱚ ᱥᱚᱯᱚᱦᱚᱫ ᱵᱟᱝᱵᱚᱱ ᱮᱢ ᱫᱟᱲᱮᱭᱟᱠᱚᱣᱟ, ᱢᱮᱱᱠᱷᱟᱱ ᱡᱟᱦᱟᱸᱭ ᱠᱚ ᱜᱚᱲᱚ ᱥᱚᱯᱚᱦᱚᱫ ᱠᱚ ᱠᱚᱭ ᱫᱟ ᱟᱨ ᱫᱚᱢᱮ ᱛᱮᱫ ᱜᱮ ᱫᱩᱠ ᱨᱮ ᱢᱮᱱᱟᱜ ᱠᱚᱣᱟ, ᱛᱚ ᱫᱟᱭᱟ ᱟᱛᱮᱫ ᱜᱚᱲᱚ ᱥᱚᱯᱚᱦᱚᱫ ᱵᱚᱱ ᱪᱮᱥᱴᱟᱭ ᱢᱟ᱾ ᱟᱨ ᱵᱟᱹᱠᱤ ᱫᱚ ᱟᱯᱮ ᱴᱷᱮᱡ ᱜᱮ, ᱵᱟᱹᱧ ᱵᱟᱲᱟᱭᱟ᱾